ᱪᱮᱫ ᱚᱨᱰᱟᱨ ᱞᱮᱭᱟᱢ, ᱵᱟᱨᱭᱟ ᱦᱮᱡ ᱠᱟᱱᱟ, ᱧᱮᱞ ᱢᱮ ᱞᱚᱜᱚᱱ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱟᱞᱤᱧ ᱡᱷᱚᱛᱚ ᱦᱚᱲ ᱵᱮᱥ ᱨᱮ ᱱᱟᱯᱟᱭ ᱛᱮᱜᱮ ᱢᱮᱱᱟᱜ ᱯᱮᱭᱟ᱾ ᱟᱹᱞᱤᱧ ᱦᱚᱸ ᱟᱹᱰᱤ ᱵᱮᱥ ᱨᱮᱜᱮ ᱢᱮᱱᱟᱜ ᱞᱤᱧᱟ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱞᱚᱜ ᱟᱹᱜᱩ ᱠᱟᱛᱮ ᱥᱮᱴᱮᱨ ᱟᱠᱟᱱᱟᱹᱧ᱾ ᱛᱮ ᱱᱚᱣᱟ ᱵᱞᱚᱜ ᱴᱟ ᱮᱛᱚᱦᱚᱵ ᱟᱠᱟᱹᱧ ᱪᱷᱟᱸᱫᱽ ᱠᱷᱚᱱᱟᱜ᱾ ᱥᱮᱛᱟᱜ ᱨᱮ ᱵᱮᱨᱮᱫ ᱠᱟᱛᱮ ᱛᱩᱯᱩ ᱴᱩᱯᱩ ᱦᱩᱭᱮᱱ ᱛᱤᱧᱟ᱾ ᱤᱧᱟᱹᱜ ᱠᱟᱹᱢᱤ ᱚᱞᱢᱳᱥᱴ ᱪᱟᱵᱟ ᱟᱠᱟᱹᱧ᱾ ᱟᱨ ᱥᱳᱱᱟ ᱚᱯᱷᱤᱥ ᱪᱟᱞᱟᱣ ᱞᱮᱱᱟᱭ, ᱛᱚ ᱦᱮᱡ ᱠᱟᱛᱮ ᱡᱚᱢ ᱠᱟᱛᱮ ᱩᱱᱤ ᱡᱟᱹᱯᱤᱫ ᱟᱠᱟᱫ᱾ ᱤᱧ ᱫᱚ ᱟᱹᱣᱨᱤ ᱵᱨᱮᱠᱯᱷᱟᱥᱴ ᱟᱹᱧ, ᱱᱤᱛᱚᱜ ᱜᱮ ᱡᱟᱥᱴ ᱛᱩᱯᱩ ᱵᱟᱲᱟ ᱠᱟᱛᱮ ᱪᱷᱟᱫᱽ ᱨᱮ ᱦᱮᱡ ᱠᱟᱹᱱᱟᱹᱧ ᱞᱩᱜᱽᱲᱤ ᱛᱟᱥᱮ᱾ ᱛᱚ ᱪᱚᱞᱚ ᱢᱤᱫᱴᱮᱱ ᱢᱤᱫᱴᱮᱱ ᱠᱟᱛᱮ ᱠᱟᱹᱢᱤ ᱞᱮᱜᱤᱧ, ᱟᱨ ᱱᱚᱰᱮ ᱠᱷᱚᱱ ᱜᱮ ᱱᱚᱣᱟ ᱫᱤᱱ ᱨᱮᱱᱟᱜ ᱵᱞᱚᱜ ᱮᱛᱚᱦᱚᱵ ᱠᱮᱜ ᱟᱹᱧ᱾ ᱛᱚ ᱱᱚᱰᱮ ᱠᱷᱚᱱ ᱠᱚᱱᱴᱤᱱᱤᱭᱩᱥ ᱧᱮᱞ ᱛᱟᱵᱚᱱ ᱯᱮ᱾ ᱞᱩᱜᱽᱲᱤ ᱛᱟᱥᱮ ᱠᱚ ᱦᱩᱭ ᱪᱟᱵᱟ ᱠᱮᱜ ᱟᱹᱧ, ᱧᱮᱞ ᱫᱟᱲᱮᱭᱟᱜ ᱠᱟᱱᱟ ᱯᱮ ᱱᱚᱰᱮ ᱡᱷᱚᱛᱚ ᱛᱟᱥᱮ ᱦᱩᱭ ᱠᱟᱜ ᱟᱹᱧ᱾ ᱟᱨ ᱟᱹᱰᱤ ᱡᱳᱨ ᱜᱮ ᱨᱮᱸᱜᱮᱡ ᱠᱟᱫᱤᱧᱟ, ᱟᱹᱰᱤ ᱡᱳᱨ ᱜᱮ ᱨᱮᱸᱜᱮᱡ ᱠᱟᱫᱤᱧᱟ᱾ ᱥᱮᱛᱟᱜ ᱠᱷᱚᱱ ᱵᱮᱨᱮᱫ ᱠᱟᱛᱮ ᱟᱹᱣᱨᱤ ᱡᱚᱢᱟᱹᱧ᱾ ᱟᱨ ᱵᱷᱟᱹᱵᱤ ᱠᱤᱧ ᱡᱷᱚᱛᱚ ᱠᱟᱹᱢᱤ ᱠᱚ ᱪᱟᱵᱟ ᱞᱮᱜᱤᱧ, ᱮᱠᱮᱵᱟᱨᱮ ᱛᱩᱯᱩ ᱵᱟᱲᱟ ᱠᱟᱛᱮ ᱱᱤᱛᱚᱜ ᱪᱟᱞᱟᱣ ᱠᱟᱛᱮ ᱡᱚᱢᱟᱹᱧ ᱦᱟᱸᱜ᱾ ᱥᱳᱱᱟ ᱫᱚ ᱡᱚᱢ ᱞᱮᱜᱼᱟᱭ ᱠᱷᱟᱹᱡᱟᱹᱲᱤ ᱠᱚ ᱩᱛᱩ ᱠᱚ, ᱟᱨ ᱤᱧ ᱢᱟ ᱦᱚᱞᱟᱱᱟᱜ ᱨᱩᱴᱤ ᱠᱚ ᱢᱮᱱᱟᱜᱼᱟ, ᱚᱱᱟ ᱠᱚᱜᱮ ᱡᱚᱢᱟᱹᱧ ᱦᱟᱸᱜ ᱞᱚᱞᱚ ᱠᱟᱛᱮ᱾ ᱛᱚ ᱪᱚᱞᱚ ᱞᱚᱜᱚᱱ ᱞᱚᱜᱚᱱ ᱪᱟᱞᱟᱣ ᱠᱟᱛᱮ ᱡᱚᱢ ᱞᱮᱜᱤᱧ, ᱫᱚᱢᱮ ᱡᱳᱨ ᱨᱮᱸᱜᱮᱡ ᱠᱟᱫᱤᱧᱟ᱾ ᱚᱲᱟᱜ ᱛᱮ ᱥᱮᱴᱮᱨ ᱦᱩᱭᱱᱟᱹᱧ, ᱱᱚᱣᱟ ᱦᱚᱞᱟ ᱵᱟᱨᱭᱟ ᱱᱚᱣᱟ ᱜᱮ ᱡᱚᱢᱟᱹᱧ᱾ ᱟᱨ ᱱᱚᱰᱮ ᱵᱷᱟᱹᱵᱤᱧ ᱠᱟᱹᱴᱤᱡ ᱪᱩᱞᱩᱝ ᱥᱩᱡᱤ᱾ ᱤᱧᱟᱹᱜ ᱢᱟ ᱵᱨᱮᱠᱯᱷᱟᱥᱴ ᱨᱮᱰᱤ, ᱥᱩᱡᱤ ᱟᱨ ᱦᱚᱞᱟᱱᱟᱜ ᱨᱩᱴᱤ᱾ ᱛᱚ ᱚᱱᱟᱜᱮ ᱡᱚᱢ ᱞᱟᱹᱜᱤᱫ᱾ ᱥᱳᱱᱟ ᱢᱟ ᱡᱟᱹᱯᱤᱫ ᱟᱠᱟᱭ, ᱵᱮᱨᱮᱫ ᱞᱮᱠᱷᱟᱱ ᱛᱟᱨᱯᱚᱨ ᱩᱱᱤᱭᱟᱜ ᱦᱚᱸ ᱟᱹᱰᱤ ᱜᱟᱱ ᱠᱟᱹᱢᱤ ᱢᱮᱱᱟᱜᱼᱟ, ᱪᱟᱞᱟᱜᱼᱟᱭ ᱠᱟᱹᱴᱤᱡ ᱵᱟᱦᱟᱨ ᱥᱮᱱ ᱠᱟᱹᱢᱤ, ᱢᱮᱛᱟ ᱠᱟᱫᱤᱧᱟᱭ ᱞᱚᱜᱚᱱ ᱞᱚᱜᱚᱱ ᱦᱚᱦᱚ ᱟᱨ ᱞᱚᱜᱚᱱ ᱞᱚᱜᱚᱱ ᱪᱚᱸᱫᱟ᱾ ᱛᱚ ᱞᱚᱜᱚᱱ ᱞᱚᱜᱚᱱ ᱡᱚᱢ ᱠᱟᱛᱮ ᱞᱚᱜᱚᱱ ᱞᱚᱜᱚᱱ ᱪᱚᱸᱫᱟᱭ᱾ ᱟᱨ ᱦᱳᱭ, ᱢᱤᱫᱴᱟᱝ ᱠᱟᱛᱷᱟ ᱞᱟᱹᱭ ᱦᱤᱲᱤᱧ ᱟᱠᱟᱫᱟᱹᱧ, ᱤᱧᱟᱹᱜ ᱯᱷᱳᱱ ᱫᱚ ᱠᱷᱟᱨᱟᱯ ᱪᱟᱵᱟ ᱟᱠᱟᱱᱟ᱾ ᱛᱚ ᱚᱱᱟ ᱠᱷᱟᱹᱛᱤᱨ ᱛᱮ ᱯᱷᱳᱱ ᱫᱚ ᱥᱟᱨᱟᱣ ᱦᱚᱴᱚ ᱤᱫᱤ ᱦᱚᱴᱚ ᱠᱟᱭ᱾ ᱛᱚ ᱛᱮᱦᱮᱧ ᱪᱟᱞᱟᱣ ᱠᱟᱛᱮ ᱟᱹᱜᱩᱭᱟᱭ ᱚᱱᱟ ᱯᱷᱳᱱ ᱠᱚ᱾ ᱛᱚ ᱮᱠᱫᱚᱢ ᱵᱮᱥ ᱵᱟᱝ ᱵᱩᱡᱷᱟᱹᱜ ᱠᱟᱱᱟ, ᱢᱟᱱᱮ ᱯᱷᱳᱱ ᱵᱟᱹᱱᱩᱜᱼᱟ ᱤᱧ ᱴᱷᱮᱱ᱾ ᱛᱚ ᱥᱳᱱᱟᱜ ᱯᱷᱳᱱ ᱛᱮᱜᱮ ᱤᱧ ᱦᱮᱱᱰᱮᱞᱤᱝ ᱮᱫ ᱟᱹᱧ ᱱᱚᱣᱟ ᱤᱭᱩᱴᱩᱵᱽ ᱠᱚ᱾ ᱟᱨ ᱡᱚᱛᱚᱭ ᱦᱳᱠ ᱩᱱᱤᱭᱟᱜ ᱯᱷᱳᱱ ᱩᱱᱤ ᱦᱚᱸ ᱤᱭᱩᱡᱽ ᱮᱫ ᱟᱭ᱾ ᱟᱡᱟᱜ ᱦᱚᱸ ᱚᱯᱷᱤᱥ ᱠᱷᱚᱱ ᱠᱚᱞ ᱴᱚᱞ ᱦᱤᱡᱩᱜ ᱠᱟᱱᱟ, ᱢᱟᱱᱮ ᱯᱷᱳᱱ ᱟᱡ ᱴᱷᱮᱱ ᱦᱚᱸ ᱛᱟᱦᱮᱱ ᱠᱟᱱᱟ᱾ ᱛᱚ ᱢᱟᱱᱮ 2 ᱫᱤᱱ ᱜᱟᱱ ᱯᱷᱳᱱ ᱵᱟᱹᱱᱩᱜᱼᱟ ᱤᱧ ᱴᱷᱮᱱ, ᱮᱠᱫᱚᱢ ᱵᱮᱥ ᱜᱮ ᱵᱟᱝ ᱵᱩᱡᱷᱟᱹᱜ ᱤᱧ ᱛᱤᱨᱮ ᱡᱮ ᱯᱷᱳᱱ ᱦᱤᱡᱩᱜᱼᱟ᱾ ᱛᱚ ᱚᱱᱟᱜᱮ ᱵᱷᱟᱹᱵᱤ ᱤᱧ ᱛᱤᱨᱮ ᱦᱤᱡᱩᱜ ᱛᱤᱧᱟ ᱯᱷᱳᱱ᱾ ᱮᱢᱚᱱ ᱯᱟᱹᱨᱠᱟᱹᱣ ᱪᱟᱵᱟ ᱟᱠᱟᱱᱟ ᱵᱚᱱ ᱡᱮ ᱯᱷᱳᱱ ᱪᱷᱟᱲᱟ ᱜᱮ ᱵᱟᱵᱚᱱ ᱛᱟᱦᱮᱸ ᱫᱟᱲᱮᱭᱟᱜ ᱠᱟᱱᱟ᱾ ᱛᱚ ᱪᱚᱞᱚ ᱞᱚᱜᱚᱱ ᱞᱚᱜᱚᱱ ᱡᱚᱢ ᱞᱟᱹᱜᱤᱫ, ᱛᱟᱨᱯᱚᱨ ᱞᱚᱜᱚᱱ ᱞᱚᱜᱚᱱ ᱪᱚᱸᱫᱟ ᱠᱟᱛᱮ ᱦᱚᱦᱚᱭ ᱞᱟᱹᱜᱤᱫ, ᱪᱟᱞᱟᱣ ᱠᱟᱛᱮ ᱟᱹᱜᱩᱭᱟᱭ ᱱᱟ᱾ ᱟᱨ ᱵᱟᱨᱭᱟ ᱯᱟᱨᱥᱮᱞ ᱚᱨᱰᱟᱨ ᱞᱮᱫᱟᱭ ᱥᱳᱱᱟ ᱜᱮ, ᱚᱱᱟ ᱢᱮᱥᱮᱡᱽ ᱦᱮᱡ ᱠᱟᱱᱟ, ᱢᱮᱛᱟ ᱟᱠᱟᱫᱤᱧᱟᱭ ᱤᱧ ᱫᱚ ᱡᱟᱹᱯᱤᱫ ᱮᱫ ᱟᱹᱧ, ᱟᱢ ᱚᱱᱟ ᱧᱮᱞ ᱢᱮ, ᱩᱱᱠᱩ ᱦᱮᱡ ᱞᱮᱠᱷᱟᱱ ᱯᱟᱨᱥᱮᱞ ᱟᱹᱜᱩ ᱠᱟᱛᱮ ᱨᱤᱥᱤᱵᱷ ᱢᱮ ᱱᱟᱦᱟᱜ᱾ ᱛᱚ ᱧᱮᱞ ᱞᱮᱜᱮ ᱵᱚᱱ, ᱵᱟᱨᱭᱟ ᱟᱡᱟᱜ ᱡᱤᱱᱤᱥ ᱚᱨᱰᱟᱨ ᱟᱠᱟᱭ, ᱛᱚ ᱦᱮᱡ ᱞᱮᱠᱷᱟᱱ ᱚᱱᱟ ᱦᱚᱸ ᱫᱮᱠᱷᱟ ᱯᱮ ᱤᱧ ᱱᱟᱦᱟᱜ ᱪᱮᱫ ᱪᱮᱫ ᱚᱨᱰᱟᱨ ᱟᱠᱟᱭ᱾ ᱛᱚ ᱪᱚᱞᱚ ᱞᱚᱜᱚᱱ ᱞᱚᱜᱚᱱ ᱢᱟᱲᱟᱝ ᱡᱚᱢ ᱞᱮᱜᱤᱧ, ᱛᱟᱨᱯᱚᱨ ᱦᱤᱡᱩᱜ ᱠᱟᱹᱱᱟᱹᱧ ᱱᱟᱦᱟᱜ᱾ ᱮᱱᱟᱝ ᱵᱨᱮᱠᱯᱷᱟᱥᱴ ᱠᱚ ᱠᱚᱨᱟᱣ ᱠᱟᱛᱮ ᱛᱟᱨᱯᱚᱨᱮ ᱵᱷᱤᱰᱤᱭᱳ ᱠᱚ ᱮᱰᱤᱴ ᱮᱫ ᱛᱟᱦᱮᱱᱤᱧ, ᱟᱨ ᱱᱤᱛᱚᱜ ᱜᱮ, ᱡᱟᱥᱴ ᱱᱤᱛᱚᱜ ᱜᱮ ᱱᱚᱣᱟ ᱵᱟᱨᱭᱟ ᱯᱟᱨᱥᱮᱞ ᱦᱮᱡ ᱠᱟᱱ ᱛᱟᱭᱟ᱾ ᱤᱧᱟᱹᱜ ᱫᱚ ᱵᱟᱝ ᱠᱟᱱᱟ, ᱱᱚᱣᱟ ᱫᱚ ᱥᱳᱱᱟᱜ ᱠᱟᱱᱟ᱾ ᱪᱮᱫ ᱠᱟᱱᱟ ᱤᱧ ᱦᱚᱸ ᱵᱟᱝ ᱵᱟᱰᱟᱭᱤᱧ᱾ ᱛᱚ ᱡᱚᱠᱷᱚᱱ ᱩᱱᱤ ᱵᱮᱨᱮᱫᱟᱭ ᱟᱨ ᱡᱚᱠᱷᱚᱱ ᱚᱱᱟ ᱠᱷᱩᱞᱟᱹᱭ ᱛᱚᱠᱷᱚᱱ ᱫᱮᱠᱷᱟ ᱯᱮ ᱤᱧ ᱦᱟᱸᱜ᱾ ᱱᱤᱛᱚᱜ ᱫᱚᱦᱚᱭᱮᱫ ᱟᱹᱧ, ᱟᱡᱟᱜ ᱡᱤᱱᱤᱥ ᱤᱧ ᱠᱚᱫᱚ ᱵᱟᱝ ᱪᱮᱠᱟᱹᱧ, ᱚᱠᱟᱨᱮ ᱪᱮᱫ ᱠᱚ ᱛᱟᱦᱮᱱᱟ, ᱯᱚᱨᱮᱛᱮ ᱢᱤᱛᱟᱹᱧᱟ ᱪᱮᱫᱟᱜ ᱠᱷᱩᱞᱟᱹ ᱠᱟᱢ, ᱡᱩᱫᱤ ᱱᱚᱝᱠᱟ ᱢᱤᱛᱟᱹᱧᱟ᱾ ᱚᱱᱟ ᱠᱷᱟᱹᱛᱤᱨ ᱟᱡ ᱪᱮᱫ ᱚᱨᱰᱟᱨ ᱠᱟᱜ ᱟᱡ ᱠᱷᱩᱞᱟᱹ ᱠᱟᱛᱮ ᱫᱮᱠᱷᱟᱭ ᱱᱟ᱾ ᱟᱨ ᱪᱚᱸᱫᱟ ᱫᱚ ᱤᱥᱤᱱ ᱦᱩᱭ ᱠᱟᱹᱧ, ᱢᱟᱱᱮ ᱵᱟᱹᱭᱥᱟᱹ ᱠᱟᱹᱧ, ᱛᱚ ᱧᱮᱞ ᱯᱮ ᱪᱮᱫ ᱪᱮᱫ ᱵᱟᱹᱭᱥᱟᱹ ᱠᱟᱹᱧ᱾ ᱱᱚᱰᱮ ᱩᱛᱩ ᱵᱟᱹᱭᱥᱟᱹ ᱦᱩᱭ ᱠᱟᱹᱧ, ᱫᱟᱠᱟ ᱵᱟᱹᱭᱥᱟᱹ ᱦᱩᱭ ᱠᱟᱹᱧ, ᱟᱨ ᱱᱚᱰᱮ ᱱᱚᱣᱟ ᱩᱪᱷᱮ ᱟᱨ ᱠᱚᱦᱰᱟ ᱵᱷᱟᱡᱟ᱾ ᱟᱨ ᱤᱧᱟᱹᱜ ᱱᱚᱣᱟ ᱠᱮᱢᱮᱨᱟ ᱨᱮᱦᱚᱸ ᱪᱟᱨᱡᱽ ᱵᱟᱹᱱᱩᱜᱼᱟ, ᱛᱚ ᱱᱤᱛᱚᱜ ᱠᱟᱹᱴᱤᱡ ᱪᱩᱞᱩᱝ ᱪᱟᱨᱡᱽ ᱨᱮ ᱵᱟᱹᱭᱥᱟᱹᱣ ᱞᱟᱹᱜᱤᱫ᱾ ᱛᱚ ᱥᱳᱱᱟ ᱵᱮᱨᱮᱫ ᱞᱮᱠᱷᱟᱱ ᱱᱚᱣᱟ ᱩᱱᱤ ᱟᱱᱵᱚᱠᱥᱤᱝ ᱟᱭ ᱱᱟᱦᱟᱜ, ᱛᱚ ᱚᱱᱟ ᱵᱟᱦᱟᱱᱟ ᱨᱮ ᱩᱱᱤ ᱵᱷᱤᱰᱤᱭᱳ ᱨᱮ ᱦᱤᱡᱩᱜ ᱟᱭ ᱱᱟᱦᱟᱜ, ᱵᱟᱝᱠᱷᱟᱱ ᱫᱚ ᱛᱮᱦᱮᱧ ᱦᱚᱸ ᱪᱮᱫ ᱠᱚ ᱠᱟᱹᱢᱤᱭᱟᱭ ᱵᱟᱭ ᱦᱤᱡᱩᱜᱼᱟ ᱱᱟᱦᱟᱜ᱾ ᱛᱚ ᱪᱚᱞᱚ, ᱥᱳᱱᱟ ᱵᱮᱨᱮᱫ ᱞᱮᱠᱷᱟᱱ ᱱᱚᱣᱟ ᱠᱚ ᱠᱷᱩᱞᱟᱹ ᱠᱟᱛᱮ ᱫᱮᱠᱷᱟ ᱯᱮᱭᱟᱭ ᱱᱟᱦᱟᱜ᱾ ᱟᱨ ᱤᱧᱟᱹᱜ ᱮᱠᱫᱚᱢ ᱪᱟᱨᱡᱽ ᱵᱟᱹᱱᱩᱜᱼᱟ ᱠᱮᱢᱮᱨᱟ ᱨᱮ, ᱛᱚ ᱱᱤᱛᱚᱜ ᱠᱟᱹᱴᱤᱡ ᱪᱩᱞᱩᱝ ᱪᱟᱨᱡᱽ ᱨᱮ ᱵᱟᱹᱭᱥᱟᱹᱣ ᱞᱟᱹᱜᱤᱫ ᱟᱨ ᱤᱧ ᱞᱚᱜᱚᱱ ᱞᱚᱜᱚᱱ ᱯᱷᱟᱴᱟᱯᱷᱟᱴ ᱤᱥᱤᱱ ᱞᱟᱹᱜᱤᱫ᱾ ᱥᱳᱱᱟ ᱱᱤᱛᱚᱜ ᱵᱮᱨᱮᱫ ᱦᱩᱭᱱᱟ, ᱛᱚ ᱩᱱᱤ ᱞᱟᱹᱜᱤᱫ ᱤᱫᱤ ᱠᱟᱹᱱᱟᱹᱧ᱾ ᱱᱮ ᱪᱮᱫ ᱚᱨᱰᱟᱨ ᱞᱮᱭᱟᱢ, ᱵᱟᱨᱭᱟ ᱦᱮᱡ ᱠᱟᱱᱟ, ᱧᱮᱞ ᱢᱮ ᱞᱚᱜᱚᱱ᱾ ᱪᱮᱫ ᱚᱨᱰᱟᱨ ᱞᱮᱭᱟᱢ? ᱚᱨᱰᱟᱨ ᱞᱮᱭᱟᱹᱧ, ᱤᱧᱟᱹᱜ ᱡᱤᱱᱤᱥ ᱠᱚᱜᱮ ᱚᱨᱰᱟᱨ ᱞᱮᱭᱟᱹᱧ, ᱩᱱᱤ ᱢᱟ ᱵᱟᱭ ᱠᱤᱨᱤᱧᱟᱭ ᱜᱮ᱾ ᱧᱮᱞᱟᱢ ᱥᱮ? ᱦᱳᱭ, ᱠᱷᱩᱞᱟᱹᱭ ᱢᱮ᱾ ᱧᱮᱞᱟᱢ ᱢᱟᱱᱮ ᱡᱷᱚᱛᱚ ᱦᱚᱲ ᱧᱮᱞᱟ ᱠᱚ, ᱤᱧ ᱮᱠᱞᱟ ᱵᱟᱝᱟ᱾ ᱟᱪᱪᱷᱟ᱾ ᱢᱟ ᱥᱟᱵ ᱢᱮ᱾ ᱪᱚ ᱱᱚᱰᱮ ᱜᱮ ᱫᱩᱲᱩᱵ ᱢᱮ᱾ Oh my God! ᱵᱟᱨᱭᱟ? ᱢᱤᱫᱴᱤᱡ ᱤᱧ ᱞᱟᱹᱜᱤᱫ, ᱢᱤᱫᱴᱤᱡ ᱟᱢ ᱞᱟᱹᱜᱤᱫ᱾ ᱥᱚᱫᱟ ᱵᱮᱲᱮ ᱵᱳᱴ ᱨᱮᱱᱟᱜ ᱠᱤᱨᱤᱧ ᱜᱮᱭᱟᱞᱤᱧ, ᱵᱷᱟᱹᱵᱤ ᱠᱮᱜᱼᱟ ᱞᱤᱧ ᱱᱤᱭᱟᱹ ᱡᱟᱭᱜᱟ ᱠᱟᱹᱴᱤᱡ ᱪᱩᱞᱩᱝ ᱟᱞᱜᱟ ᱜᱮ ᱴᱨᱟᱭ ᱞᱮᱜᱮ ᱞᱤᱧ, ᱚᱱᱟ ᱠᱷᱟᱹᱛᱤᱨ ᱛᱮ ᱱᱚᱣᱟ ᱠᱳᱢᱯᱟᱱᱤ ᱨᱮᱱᱟᱜ ᱟᱹᱜᱩ ᱠᱟᱜᱼᱟ ᱞᱤᱧ᱾ ᱫᱮᱠᱷᱤ ᱱᱤᱭᱟᱹ ᱡᱟᱭᱜᱟ ᱪᱮᱫ ᱮᱠᱥᱯᱤᱨᱤᱭᱮᱱᱥ ᱛᱟᱦᱮᱱ ᱠᱟᱱᱟ᱾ ᱥᱮᱢ ᱠᱟᱞᱟᱨ ᱵᱟᱨᱭᱟ? ᱦᱳᱭ, ᱥᱚᱢᱟᱱ ᱜᱮ ᱵᱟᱨᱭᱟ᱾ ᱫᱮᱠᱷᱤ ᱪᱚᱞᱚ, ᱱᱚᱣᱟ ᱵᱷᱤᱛᱨᱤ ᱨᱮ ᱠᱷᱩᱞᱟᱹᱧ ᱥᱮ? ᱦᱳᱭ᱾ ᱢᱟᱲᱟᱝ ᱫᱷᱟᱣ ᱢᱤᱫᱴᱟᱝ ᱚᱨᱰᱟᱨ ᱞᱮᱜᱼᱟ, ᱚᱱᱟ ᱢᱟ ᱚᱠᱟᱨᱮ ᱪᱚ ᱟᱫ ᱟᱠᱟᱫ, ᱤᱧ ᱦᱚᱸ ᱵᱟᱝ ᱵᱟᱰᱟᱭ᱾ ᱵᱮᱥ ᱠᱳᱣᱟᱞᱤᱴᱤ ᱠᱟᱱᱟ ᱥᱮ ᱵᱮᱥ ᱵᱟᱝᱟ, ᱧᱮᱞ ᱢᱮ᱾ ᱠᱟᱞᱟᱨ ᱥᱮᱢ ᱜᱮᱭᱟ ᱥᱮ ᱟᱞᱜᱟ ᱟᱞᱜᱟ? ᱠᱟᱞᱟᱨ ᱦᱚᱸ ᱥᱮᱢ ᱜᱮ᱾ ᱟᱞᱜᱟ ᱠᱟᱞᱟᱨ ᱟᱹᱜᱩ ᱠᱮᱜᱼᱟᱢ ᱥᱮ, ᱛᱚᱵᱮ ᱛᱚ ᱪᱤᱱᱦᱟᱹ ᱫᱟᱲᱮ ᱠᱤᱧ ᱚᱠᱟ ᱟᱢᱟᱜ ᱠᱟᱱᱟ, ᱚᱠᱟ ᱤᱧᱟᱜ ᱠᱟᱱᱟ᱾ ᱤᱧ ᱱᱟᱜ ᱪᱤᱱᱦᱟᱹ ᱜᱤᱰᱤ ᱜᱚᱫ ᱠᱟᱜ ᱤᱧ᱾ ᱴᱷᱤᱠ ᱜᱮᱭᱟ, ᱛᱚ ᱱᱚᱣᱟ ᱵᱟᱨᱭᱟ ᱛᱤᱱᱟᱹᱜ ᱠᱟᱛᱮ ᱛᱟᱦᱮᱸ ᱞᱮᱱᱟ ᱫᱟᱢ? 899᱾ ᱵᱟᱨᱭᱟ ᱢᱮᱥᱟ ᱠᱟᱛᱮ 899᱾ ᱛᱟᱦᱞᱮ? ᱢᱤᱫᱴᱟᱝ ᱠᱟᱛᱮ᱾ ᱚᱯᱷᱟᱨ ᱯᱨᱟᱭᱤᱥ ᱛᱟᱦᱮᱸ ᱞᱮᱱᱟ᱾ ᱚ ᱦᱚᱸ᱾ ᱯᱨᱟᱭᱤᱥ 600 ᱥᱮ 500 ᱛᱟᱦᱮᱸ ᱞᱮᱱᱟ᱾ ᱛᱚ ᱟᱨ ᱢᱤᱫᱴᱟᱝ ᱱᱤᱛᱚᱜ ᱟᱱᱵᱚᱠᱥᱤᱝ ᱪᱟᱹᱞᱩᱜ ᱠᱟᱱᱟ᱾ ᱤᱧ ᱢᱟᱱᱮ ᱟᱥᱟ ᱵᱟᱝ ᱠᱚᱨᱟ ᱞᱤᱧ ᱡᱮ ᱤᱧ ᱞᱟᱹᱜᱤᱫ ᱦᱚᱸ ᱢᱤᱫᱴᱟᱝ ᱛᱟᱦᱮᱸ ᱫᱟᱲᱮᱭᱟᱜᱼᱟ᱾ ᱤᱧ ᱵᱷᱟᱵᱤᱧ ᱟᱡᱟᱜ ᱞᱟᱹᱜᱤᱫ ᱜᱮ ᱦᱚᱭᱛᱳ᱾ ᱚᱱᱟ ᱦᱮᱡ ᱟᱠᱟᱱᱟ, ᱱᱚᱣᱟ ᱫᱚ ᱴᱨᱤᱢᱟᱨ ᱠᱟᱱᱟ᱾ ᱟᱨ ᱱᱚᱣᱟ ᱦᱚᱸ ᱮᱠᱪᱩᱭᱮᱞᱤ ᱤᱧ ᱥᱚᱫᱟ ᱵᱮᱲᱟ ᱯᱷᱤᱞᱤᱯᱥ ᱨᱮᱱᱟᱜ ᱜᱮ ᱤᱭᱩᱡᱽ ᱜᱤᱧ, ᱠᱤᱱᱛᱩ ᱱᱤᱭᱟᱹ ᱡᱟᱠᱷᱟ ᱫᱚ ᱵᱷᱟᱹᱵᱤ ᱠᱤᱧ ᱢᱤᱥᱯᱷᱤᱴ ᱨᱮᱱᱟᱜ ᱤᱭᱩᱡᱽ ᱞᱟᱹᱜᱤᱫ ᱱᱚᱣᱟ ᱢᱤᱫᱴᱤᱡ ᱵᱮᱥ ᱪᱟᱹᱞᱩ ᱟᱠᱟᱱᱟ᱾ ᱟᱨ ᱠᱟᱹᱴᱤᱡ ᱪᱩᱞᱩᱝ ᱚᱯᱷᱟᱨ ᱯᱨᱟᱭᱤᱥ ᱦᱚᱸ ᱛᱟᱦᱮᱱ ᱠᱟᱱᱟ᱾ ᱱᱤᱛᱚᱜ ᱦᱚᱸ ᱥᱮᱢ ᱨᱮᱴ ᱠᱮᱜᱼᱟ ᱠᱚ, ᱵᱟᱠᱷᱟᱱ ᱠᱟᱹᱴᱤᱡ ᱪᱩᱞᱩᱝ ᱰᱤᱭᱩᱨᱮᱥᱚᱱ, ᱡᱮᱴᱟ ᱠᱤ ᱯᱷᱤᱞᱤᱯᱥ ᱨᱮᱱᱟᱜ ᱫᱚ 60 ᱢᱤᱱᱤᱴ ᱵᱟᱠᱷᱟᱱ 30 ᱢᱤᱱᱤᱴᱥ ᱜᱮ ᱮᱢ ᱜᱮᱭᱟ, ᱟᱨ ᱱᱚᱣᱟ ᱫᱚ 120 ᱢᱤᱱᱤᱴᱥ᱾ ᱦᱳᱭ, 120 ᱢᱤᱱᱤᱴᱥ᱾ ᱱᱚᱜᱼᱚᱭ ᱱᱚᱣᱟ ᱫᱚ 120 ᱢᱤᱱᱤᱴᱥ ᱨᱮᱱᱟᱜ ᱢᱮᱱᱟᱜᱼᱟ᱾ ᱚᱱᱟ ᱠᱷᱟᱹᱛᱤᱨ ᱛᱮᱜᱮ ᱟᱹᱜᱩ ᱠᱮᱜᱼᱤᱧ᱾ ᱠᱟᱹᱴᱤᱡ ᱪᱩᱞᱩᱝ ᱩᱵ ᱜᱚᱴᱟ ᱢᱮᱱᱟᱜᱼᱟ ᱥᱮ, ᱜᱚᱴᱟ ᱜᱮᱫ ᱜᱤᱧ᱾ ᱱᱚᱣᱟ ᱦᱚᱸ ᱥᱮᱭ 899 ᱥᱟᱢᱛᱷᱤᱝ᱾ ᱧᱮᱞ ᱠᱮᱜᱼᱟ ᱯᱮ ᱚᱠᱟ ᱟᱹᱜᱩ ᱞᱮᱜᱼᱟᱭ, ᱚᱱᱟ ᱢᱟ ᱫᱮᱠᱷᱟ ᱠᱮᱫ ᱯᱮᱭᱟᱭ᱾ ᱟᱡᱟᱜ ᱢᱤᱫᱴᱟᱝ ᱥᱟᱢᱟᱱ ᱛᱟᱦᱮᱸ ᱞᱮᱱᱟ ᱟᱨ ᱤᱧ ᱞᱟᱹᱜᱤᱫ ᱦᱚᱸ ᱢᱤᱫᱴᱟᱝ ᱟᱹᱜᱩ ᱠᱟᱭ, ᱛᱚ ᱟᱹᱰᱤ ᱟᱹᱰᱤ ᱥᱟᱨᱦᱟᱣ᱾ ᱟᱨ ᱡᱚᱢ ᱵᱟᱲᱟ ᱠᱚ ᱦᱩᱭᱮᱱ ᱛᱟᱹᱞᱤᱧᱟ ᱵᱟᱱᱟ ᱦᱚᱲᱟᱜ᱾ ᱱᱤᱛᱚᱜ ᱠᱟᱹᱴᱤᱡ ᱪᱩᱞᱩᱝ ᱨᱮᱥᱴ ᱠᱚ ᱦᱟᱛᱟᱭᱟᱞᱤᱧ᱾ ᱦᱟᱛᱟᱣ ᱵᱟᱲᱟ ᱠᱟᱛᱮ ᱛᱟᱨᱯᱚᱨ ᱛᱟᱨᱟᱥᱤᱧ, ᱱᱤᱛᱚᱜ ᱢᱟ ᱛᱟᱨᱟᱥᱤᱧ ᱦᱩᱭᱩᱜ ᱞᱟᱹᱜᱤᱫ ᱚᱞᱨᱮᱰᱤ, ᱛᱚ ᱪᱟᱞᱟᱜ ᱟᱹᱞᱤᱧ ᱠᱟᱹᱴᱤᱡ ᱪᱩᱞᱩᱝ ᱵᱟᱦᱟᱨ ᱥᱮᱱ᱾ ᱟᱨ ᱣᱮᱫᱟᱨ ᱮᱛᱚ ᱠᱷᱟᱨᱟᱯ ᱜᱮᱭᱟ ᱡᱮ ᱛᱟᱥᱮ ᱞᱤᱧ ᱧᱮᱞ ᱞᱮᱜᱼᱟ ᱯᱮ ᱪᱮᱛᱟᱱ ᱨᱮ ᱢᱤᱫᱴᱟᱝ ᱦᱚᱸ ᱵᱟᱝ, ᱢᱟᱱᱮ ᱚᱫᱟ ᱚᱫᱟ ᱜᱮ ᱢᱮᱱᱟᱜᱼᱟ, ᱯᱩᱨᱟᱹᱯᱩᱨᱤ ᱵᱟᱝ ᱨᱚᱦᱚᱲ ᱟᱠᱟᱱᱟ᱾ ᱚᱱᱟ ᱠᱚ ᱡᱷᱚᱛᱚ ᱟᱵᱟᱨ ᱱᱚᱰᱮ ᱠᱚ ᱛᱟᱥᱮ ᱦᱩᱭᱩᱜᱼᱟ᱾ ᱟᱨ ᱞᱟᱹᱭ ᱠᱮᱜ ᱤᱧ ᱛᱟᱨᱟᱥᱤᱧ ᱠᱟᱹᱴᱤᱡ ᱪᱩᱞᱩᱝ ᱵᱟᱦᱟᱨ ᱥᱮᱱ ᱪᱟᱞᱟᱜ ᱟᱹᱞᱤᱧ, ᱛᱚ ᱱᱚᱣᱟ ᱵᱷᱤᱰᱤᱭᱳ ᱟᱨ ᱡᱟᱹᱥᱛᱤ ᱵᱟᱝ ᱥᱮᱬᱟ ᱫᱟᱲᱮᱭᱟᱜ ᱤᱧ᱾ ᱩᱰᱩᱠᱚᱜ ᱟᱹᱞᱤᱧ ᱥᱮ ᱱᱤᱛᱚᱜ ᱵᱟᱦᱨᱮ, ᱟᱨ ᱵᱟᱦᱨᱮ ᱫᱚ ᱱᱤᱛᱚᱜ ᱫᱟᱜᱮᱜᱼᱟᱭ, ᱛᱚ ᱯᱚᱥᱤᱵᱚᱞ ᱵᱟᱝᱟ᱾ ᱛᱚ ᱪᱚᱞᱚ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱨ ᱱᱮᱭ ᱡᱷᱚᱛᱚ ᱧᱮᱞ ᱧᱟᱢᱮᱫ ᱤᱧ᱾ ᱛᱚ ᱪᱚᱞᱚ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚ ᱯᱮ ᱦᱤᱲᱤᱧᱟ᱾ ᱟᱨ ᱱᱚᱝᱠᱟ ᱜᱮ ᱟᱹᱞᱤᱧ ᱥᱟᱶᱛᱮ ᱥᱚᱫᱟ ᱵᱮᱲᱟ ᱛᱟᱦᱮᱱ ᱛᱟᱵᱚᱱ ᱯᱮ ᱟᱨ ᱟᱯᱮᱭᱟᱜ ᱥᱚᱨᱮᱥ ᱫᱩᱞᱟᱹᱲ ᱱᱚᱝᱠᱟ ᱜᱮ ᱮᱢᱚᱜ ᱛᱟᱵᱚᱱ ᱯᱮ᱾ ᱴᱟᱴᱟ, ᱟᱵᱟᱨ ᱜᱟᱯᱟ ᱱᱟᱣᱟ ᱢᱤᱫᱴᱟᱝ ᱵᱞᱚᱜ ᱟᱹᱜᱩ ᱠᱟᱛᱮ ᱥᱮᱴᱮᱨᱚᱜ ᱤᱧ ᱱᱟᱦᱟᱜ᱾ ᱴᱟᱴᱟᱭ ᱢᱮ, ᱴᱟᱴᱟᱭ ᱢᱮ, ᱴᱟᱴᱟ᱾